ଆମେ ଦାବି କରିବୁ, ଆମ ଗାଁରେ ଆଜ୍ଞା କୁଦା ବାଧୁଛି, ଆମ ଗାଁରେ ଆଜ୍ଞା ବାଧୁଛି। ଆମେ ଦାବି କରୁଛୁ, ଆମ ଗାଁର ଛୁଆ ପିଲା ପାଇପାରୁନାହାନ୍ତି ଭଲସେ। ଅଣ୍ଡା କି ଛତୁଆ ଭଲସେ ପାଇପାରୁନାହାନ୍ତି। ଆପଣ ସେଇ ମାଧ୍ୟମରେ କଣ କହୁଛନ୍ତି? ଆପଣ ଗଭର୍ଣ୍ଣମେଣ୍ଟରୁ ମିଳୁଛି ଆପଣଙ୍କୁ? ଶୁଣ, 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 ଶୁଣ। ଆପଣ ଗଭର୍ଣ୍ଣମେଣ୍ଟରୁ ଆପଣଙ୍କ ମିଳୁଛି, ଆପଣ କାହିଁକି ଏ ଜିନିଷ ଗୁଡ଼ା ଆକ୍ଷେପ କରୁନାହାନ୍ତି? ମୁଖୀ କଣ ପାଇଁ କରୁନାହାନ୍ତି? ଗାଁ ଲୋକ ଆଉ ନାହାନ୍ତି? ᱚᱠᱚᱱ ᱠᱚ ᱞᱟᱦᱟ ᱢᱟᱨᱠ ᱢᱮᱱᱟᱜᱼᱟ, ᱤᱱᱟᱹ ᱠᱚ ᱠᱟᱠᱚ ᱥᱤᱞᱮᱠᱥᱚᱱ ᱮᱱᱟ, ᱚᱠᱚᱱ ᱠᱚ ᱠᱚᱢ ᱢᱟᱨᱠ ᱤᱱᱟᱹ ᱠᱚ ᱥᱤᱞᱮᱠᱥᱚᱱ ᱠᱮ᱾ ᱤᱱᱟᱹ ᱛᱟᱦᱞᱮ ᱱᱟᱞᱮ ᱠᱟᱞᱮ ᱱᱤ ᱮᱱᱟ ᱪᱟᱵᱤ᱾ ᱡᱮ ᱯᱚᱨᱡᱚᱱᱛᱚ ᱟᱞᱮ ᱱᱮᱭᱟ ᱠᱟᱞᱮ ᱱᱟᱢᱟ ᱠᱟ, ᱮᱱ ᱯᱚᱨᱡᱚᱱᱛᱚ ᱟᱞᱮ ᱪᱟᱵᱤ ᱠᱟᱞᱮ ᱱᱤ᱾ ᱪᱟᱵᱤ ᱠᱟᱛᱮ ᱚᱠᱚᱭ ᱠᱟᱠᱚ ᱡᱚᱠᱮ ᱥᱤᱰᱤᱯᱤ ᱢᱮᱰᱟᱢ ᱦᱤᱡᱩᱜ ᱞᱮᱱᱟ, ᱪᱤᱢᱤᱱ ᱛᱚᱨᱟ ᱞᱟᱧᱪᱚ ᱡᱚᱢ ᱞᱮᱫᱟᱭ ᱫᱚ ᱠᱟᱞᱮ ᱠᱟᱡ ᱫᱟᱭ, ᱤᱱᱤ ᱟᱭ ᱢᱚᱱᱮ ᱪᱟ ᱩᱥᱟᱹ ᱩᱥᱟᱹ ᱛᱮ ᱥᱮᱱᱟᱭᱱᱟ, ᱥᱤᱫᱷᱟᱹ ᱥᱮᱱᱚ ᱥᱟᱱᱤᱝ ᱨᱮᱱᱟᱭᱱᱟ᱾ ᱠᱚᱱ ᱪᱟᱸᱫᱳ ᱫᱚ ᱡᱟᱨᱚᱢ ᱮᱢᱟᱞᱮ ᱨᱮᱫᱚ ᱪᱚᱛᱩᱣᱟ ᱵᱟᱹᱱᱩᱜᱼᱟ ᱢᱮᱛᱟ ᱞᱮᱭᱟ᱾ ᱟᱫᱚ ᱪᱚᱛᱩᱣᱟ ᱮᱢᱟᱞᱮ ᱨᱮᱫᱚ ᱚᱸᱰᱟ ᱠᱟᱜ ᱮᱢᱟ ᱞᱮᱭᱟ᱾ ᱠᱟᱣ ᱡᱩ ᱠᱟᱱᱟ ᱢᱮᱛᱟ ᱞᱮᱭᱟ᱾ ᱱᱟ ᱥᱩᱭᱴᱚᱨ ᱠᱚ ᱡᱚᱣ ᱠᱚ ᱦᱟᱛᱩ ᱥᱟᱨᱟ ᱠᱚ ᱱᱟᱢ ᱠᱮᱫᱟ, ᱠᱩᱠᱩᱱᱫᱩ ᱠᱚᱨᱮ ᱜᱚᱴᱟ ᱜᱮᱠᱚ ᱱᱟᱢ ᱠᱮᱫᱟ, ᱟᱞᱮ ᱫᱚ ᱟᱣᱨ ᱞᱮ ᱱᱟᱢᱮᱭᱟ ᱦᱚᱱ ᱠᱚᱫᱚ᱾ ᱵᱟᱠᱚ ᱱᱟᱢ ᱟᱠᱟᱫᱟ᱾ ᱪᱷᱚᱛᱩᱣᱟ ᱦᱚᱱ ᱠᱚ ᱢᱤᱫ ᱢᱟᱥ ᱨᱮ ᱮᱢᱟ ᱠᱚ, 2 ᱢᱟᱥ 3 ᱢᱟᱥ ᱨᱮᱫᱚ ᱠᱟᱜ ᱮᱢᱟ ᱞᱮᱭᱟ᱾ ᱤᱱᱠᱟ ᱮᱢᱟ ᱞᱮ ᱛᱟᱦᱮᱱᱟ, ᱤᱱᱟᱛᱮ ᱤᱱᱟᱹ ᱫᱚᱞᱮ ᱪᱟᱵᱤ ᱠᱮᱫᱟ᱾ ᱚᱝᱜᱚᱱᱵᱟᱲᱤ ᱨᱮ ᱡᱟᱦᱟᱸ ᱛᱤᱱᱟᱹᱜ ᱥᱚᱨᱠᱟᱨᱤ ᱥᱩᱵᱤᱫᱷᱟ ᱦᱤᱡᱩᱜ ᱠᱟᱱᱟ, ᱚᱱᱟ ᱠᱚ ᱱᱚᱰᱮ ᱡᱟᱦᱟᱸ ᱛᱤᱱᱟᱹᱜ ᱦᱤᱛᱟᱫᱷᱤᱠᱟᱨᱤ ᱢᱮᱱᱟᱜ ᱠᱚᱣᱟ, ᱪᱮ ᱡᱟᱦᱟᱸᱭ ᱚᱱᱟ ᱥᱩᱵᱤᱫᱷᱟ ᱠᱚ ᱧᱟᱢ ᱨᱮᱭᱟᱜ ᱠᱟᱛᱷᱟ, ᱩᱱᱠᱩ ᱴᱷᱤᱠ ᱥᱮ ᱵᱟᱝ ᱠᱚ ᱧᱟᱢᱮᱜᱼᱟ᱾ ᱚᱱᱟ ᱠᱷᱟᱹᱛᱤᱨ ᱛᱮ ᱥᱟᱶ ᱥᱟᱶᱛᱮ ᱡᱟᱦᱟᱸ ᱦᱮᱞᱯᱟᱨ ᱱᱟᱣᱟ ᱱᱤᱡᱩᱠᱛᱤ ᱨᱮᱭᱟᱜ ᱠᱟᱛᱷᱟ, ᱩᱱᱤ ᱢᱟᱱᱮ ᱮᱴᱟᱜ ᱜᱤᱡ ᱠᱚ ᱱᱤᱡᱩᱠᱛᱤ ᱟᱠᱟᱫᱮᱭᱟ, ᱵᱟᱝᱟ ᱢᱟ ᱠᱚᱢ ᱢᱟᱨᱠ ᱠᱚ ᱱᱤᱡᱩᱠᱛᱤ ᱟᱠᱟᱫᱮᱭᱟ, ᱚᱱᱟ ᱠᱚ ᱫᱟᱹᱵᱤ ᱤᱫᱤ ᱠᱟᱛᱮ ᱛᱮᱦᱮᱧ ᱱᱚᱰᱮ ᱚᱝᱜᱚᱱᱵᱟᱲᱤ ᱥᱮᱱᱴᱟᱨ ᱠᱚ ᱪᱟᱹᱵᱤ ᱟᱠᱟᱫᱼᱟ᱾ ᱱᱚᱣᱟ ᱫᱚ ᱦᱩᱭᱩᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱢᱩᱸᱰᱟᱹ ᱵᱚᱱᱚᱛ ᱵᱷᱮᱡᱤᱰᱤᱭᱟ ᱥᱚᱲᱚᱠ ᱥᱟᱭ ᱨᱮᱭᱟᱜ ᱥᱮᱱᱴᱟᱨ, ᱢᱤᱱᱤ ᱥᱮᱱᱴᱟᱨ ᱠᱟᱱᱟ᱾ ᱟᱨ ᱱᱚᱰᱮ ᱜᱮ ᱱᱚᱣᱟ ᱴᱚᱞᱟ ᱨᱮᱱ ᱦᱚᱲ ᱚᱵᱷᱤᱡᱳᱜᱽ ᱠᱚ ᱟᱹᱜᱩ ᱟᱠᱟᱫᱼᱟ, ᱡᱟᱦᱟᱸ ᱛᱤᱱᱟᱹᱜ ᱚᱝᱜᱚᱱᱵᱟᱲᱤ ᱫᱤᱫᱤᱭᱟᱜ ᱠᱟᱹᱢᱤ ᱢᱮᱱᱟᱜᱼᱟ, ᱡᱮᱢᱚᱱ ᱴᱷᱤᱠ ᱥᱮ ᱤᱥᱤᱱ ᱵᱟᱥᱟᱝ ᱠᱟᱛᱮᱫ ᱜᱤᱫᱽᱨᱟᱹ ᱠᱚ ᱮᱢ, ᱥᱟᱶᱛᱮ ᱡᱮᱦᱮᱛᱩ ᱱᱚᱣᱟ ᱫᱚ ᱥᱚᱲᱚᱠ ᱛᱮ ᱟᱭᱢᱟ ᱜᱟᱱ ᱜᱟᱹᱰᱤ ᱦᱤᱡᱩᱜ ᱥᱮᱱᱚᱜ ᱠᱟᱱᱟ, ᱟᱠᱚ ᱚᱲᱟᱜ ᱫᱷᱟᱹᱨᱤᱡ ᱮ ᱥᱮᱴᱮᱨ ᱦᱚᱴᱚ ᱠᱟᱠᱚᱣᱟ᱾ ᱟᱨ ᱡᱟᱦᱟᱸ ᱛᱤᱱᱟᱹᱜ ᱥᱚᱨᱠᱟᱨᱤ ᱯᱟᱦᱴᱟ ᱠᱷᱚᱱ ᱥᱩᱵᱤᱫᱷᱟ ᱦᱤᱡᱩᱜ ᱠᱟᱱᱟ, ᱚᱱᱟ ᱫᱚ ᱵᱤᱞᱤ ᱦᱩᱭᱩᱜ, ᱪᱮ ᱪᱷᱚᱛᱩᱣᱟ ᱦᱩᱭᱩᱜ, ᱪᱮ ᱜᱤᱫᱽᱨᱟᱹᱣᱟᱜ ᱪᱚᱯᱚᱞ ᱥᱟᱶᱛᱮ ᱫᱚᱛᱚ ᱯᱮᱱᱴ ᱠᱚ ᱡᱟᱦᱟᱱᱟᱜ ᱦᱩᱭᱩᱜ, ᱚᱱᱟ ᱦᱚᱸ ᱴᱷᱤᱠ ᱥᱮ ᱵᱟᱝ ᱮᱢᱟ ᱠᱚ ᱠᱟᱱᱟ᱾ ᱚᱱᱟ ᱠᱷᱟᱹᱛᱤᱨ ᱛᱮ ᱛᱮᱦᱮᱧ ᱟᱨ ᱡᱟᱦᱟᱸ ᱦᱮᱞᱯᱟᱨ ᱨᱮᱭᱟᱜ ᱱᱤᱡᱩᱠᱛᱤ ᱛᱟᱦᱮᱸ ᱠᱟᱱᱟ, ᱚᱸᱰᱮ ᱡᱟᱦᱟᱸᱭ ᱵᱤᱥᱛᱤ ᱢᱟᱨᱠ ᱮ ᱫᱚᱦᱚ ᱟᱠᱟᱫ, ᱩᱱᱤ ᱵᱟᱝ ᱠᱟᱛᱮ ᱠᱚᱢ ᱢᱟᱨᱠ ᱠᱚ ᱥᱤᱞᱮᱠᱥᱚᱱ ᱟᱠᱟᱫᱮᱭᱟ, ᱚᱱᱟ ᱠᱷᱟᱹᱛᱤᱨ ᱛᱮᱦᱮᱧ ᱠᱚ ᱪᱟᱹᱵᱤ ᱟᱠᱟᱫᱼᱟ᱾ ᱟᱨ ᱱᱚᱰᱮ ᱴᱚᱞᱟ ᱦᱚᱲ ᱠᱚ ᱢᱮᱱᱮᱫᱼᱟ, ᱛᱤᱱ ᱵᱷᱳᱨ ᱱᱚᱣᱟ ᱵᱟᱭ ᱥᱚᱢᱟᱫᱷᱟᱱᱚᱜᱼᱟ, ᱩᱱ ᱵᱷᱳᱨ ᱱᱚᱝᱠᱟ ᱪᱟᱹᱵᱤ ᱜᱮ ᱛᱟᱦᱮᱱᱟ᱾ ᱚᱱᱟ ᱵᱩᱡᱷᱟᱹᱣ ᱞᱟᱹᱜᱤᱫ ᱱᱚᱣᱟ ᱴᱚᱴᱷᱟ ᱨᱤᱱᱤᱡ ᱥᱩᱯᱟᱨᱵᱷᱟᱭᱡᱚᱨ ᱦᱮᱡ ᱮᱱᱟ᱾ ᱢᱮᱱᱠᱷᱟᱱ ᱟᱹᱛᱩ ᱦᱚᱲ ᱠᱚ ᱥᱟᱞᱟᱜ ᱨᱮᱲᱮ ᱜᱮᱪᱮ ᱵᱷᱤᱛᱨᱤ ᱨᱮ ᱦᱩᱯᱩᱡ ᱟᱡ ᱫᱚ ᱚᱸᱰᱮ ᱠᱷᱚᱱ ᱥᱟᱦᱟ ᱠᱟᱛᱮᱫ ᱮ ᱧᱤᱨ ᱟᱠᱟᱱᱟ᱾ ᱚᱱᱟᱜᱮ ᱚᱸᱰᱮ ᱠᱷᱚᱱ ᱟᱹᱛᱩ ᱦᱚᱲ ᱠᱚ ᱢᱮᱱᱮᱫᱼᱟ, ᱠᱤᱪᱷᱤ ᱱᱚᱣᱟ ᱵᱷᱤᱛᱨᱤ ᱨᱮ ᱱᱤᱦᱟᱹᱛᱤ ᱱᱩᱠᱩᱣᱟᱜ ᱦᱚᱸ ᱵᱷᱟᱹᱜᱤᱫᱟᱨᱤ ᱛᱟᱦᱮᱱᱟ, ᱵᱟᱝᱠᱷᱟᱱ ᱫᱚ ᱵᱚᱛᱚᱨ ᱛᱮ ᱪᱮᱫ ᱪᱤᱠᱟᱹᱭ ᱧᱤᱨ ᱠᱚᱜᱼᱟ ᱦᱩᱱᱟᱹᱝ, ᱴᱚᱞᱟ ᱦᱚᱲ ᱨᱮ ᱵᱟᱝ ᱥᱚᱢᱟᱫᱷᱟᱱ ᱠᱟᱛᱮᱫ ᱧᱤᱨ ᱟᱠᱟᱱᱟᱭ᱾ ᱚᱱᱟ ᱠᱚ ᱡᱟᱹᱥᱛᱤ ᱵᱟᱲᱟᱭ ᱞᱟᱹᱜᱤᱫ ᱪᱚᱞᱚ ᱱᱩᱠᱩ ᱴᱚᱞᱟ ᱦᱚᱲ ᱠᱚ ᱥᱟᱶ ᱵᱚ ᱨᱚᱯᱚᱲᱟ᱾ ᱟᱨ ᱤᱭᱩᱴᱩᱵᱽ ᱨᱮᱯᱮ ᱧᱮᱞ ᱠᱷᱟᱱ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ, ᱟᱨ ᱯᱷᱮᱥᱵᱩᱠ ᱨᱮᱯᱮ ᱧᱮᱞ ᱠᱷᱟᱱ ᱯᱷᱮᱥᱵᱩᱠ ᱯᱮᱡᱽ ᱦᱚᱸ ᱯᱷᱚᱞᱳ ᱠᱟᱜ ᱯᱮ᱾ ᱟᱞᱮ ᱱᱮᱱ ᱚᱝᱜᱚᱱᱵᱟᱲᱤ ᱪᱤᱱᱟ ᱢᱮᱱᱛᱮ ᱞᱮ ᱪᱟᱵᱤ ᱠᱮᱫᱟ ᱪᱮ ᱟᱞᱮ ᱟᱯᱮ ᱠᱚ ᱯᱚᱠᱟᱣ ᱞᱮᱫᱟ ᱚᱝᱜᱚᱱᱵᱟᱲᱤ ᱢᱟᱱᱰᱤ ᱤᱥᱤᱱ᱾ ᱚᱝᱜᱚᱱᱵᱟᱲᱤ ᱢᱟᱱᱰᱤ ᱤᱥᱤᱱ ᱠᱚ ᱯᱚᱠᱟᱣ ᱞᱮᱫᱟ, ᱡᱮᱦᱮᱛᱩ ᱟᱡ ᱱᱚᱢᱵᱚᱨ ᱚᱱᱩᱥᱟᱨᱮ ᱵᱚ ᱥᱤᱞᱮᱠᱥᱚᱱ ᱠᱚᱣᱟ ᱢᱮᱱᱛᱮ ᱥᱤᱰᱤᱯᱤᱳ ᱢᱮᱰᱟᱢ ᱰᱟᱭᱨᱮᱠᱴ ᱦᱤᱡᱩᱜ ᱞᱮᱱᱛᱮ ᱠᱟᱡᱤᱭᱮ ᱞᱮᱭᱟ᱾ ᱮᱱᱛᱮ ᱱᱚᱢᱵᱚᱨ ᱚᱱᱩᱥᱟᱨ ᱢᱟ ᱠᱟ ᱥᱤᱞᱮᱠᱥᱚᱱ, ᱟᱠᱚ ᱢᱚᱱᱚ ᱤᱪᱪᱷᱟ ᱠᱚ ᱥᱤᱞᱮᱠᱥᱚᱱ ᱠᱮᱫ ᱠᱚᱣᱟ᱾ ᱤᱱᱟ ᱟᱞᱮ ᱠᱟᱠᱚ ᱠᱟᱡᱤᱭᱮ ᱞᱮ, ᱡᱟᱦᱟᱱᱟᱜ ᱠᱚ ᱱᱮᱭ ᱥᱤᱞᱮᱠᱥᱚᱱ ᱟᱠᱟᱱᱟ ᱢᱮᱱᱚ ᱠᱟ ᱟᱛᱩ ᱨᱮ ᱪᱤᱱᱟ ᱠᱟᱠᱚ ᱠᱟᱡᱤᱭᱮ ᱞᱮᱭᱟ᱾ ᱮᱱᱛᱮ ᱟᱞᱮ ᱫᱚ ᱫᱟᱵᱤ ᱤᱭᱟᱹ ᱠᱮᱫᱟᱞᱮ ᱡᱮ ᱟᱞᱮ ᱚᱝᱜᱚᱱᱵᱟᱲᱤ ᱡᱮ ᱯᱚᱨᱡᱚᱱᱛᱚ ᱱᱤᱭᱟᱹ ᱠᱟᱞᱮ ᱱᱟᱢᱟ ᱠᱟ ᱮᱱ ᱯᱚᱨᱡᱚᱱᱛᱚ ᱚᱝᱜᱚᱱᱵᱟᱲᱤ ᱠᱟᱞᱮ ᱱᱤᱭᱟᱹ ᱪᱟᱵᱤ᱾ ᱠᱟ ᱯᱷᱟᱭᱱᱟᱞ ᱠᱟᱱ ᱫᱚ ᱠᱟᱞᱮ ᱱᱤᱭᱟᱹ ᱪᱤᱱᱟ ᱨᱮᱭᱟᱜ ᱪᱮ ᱱᱤᱠᱩ ᱟᱠᱚ ᱢᱩᱲᱤ ᱠᱟᱠᱚ ᱠᱟᱡᱤ ᱟᱞᱮ ᱛᱚ ᱟᱛᱩ ᱨᱮᱱ ᱢᱚᱭᱚ ᱠᱚ ᱢᱮᱱᱟᱜ ᱠᱚ, ᱡᱟ ᱠᱤᱪᱷᱩ ᱦᱚ ᱠᱚ ᱢᱮᱱᱟᱜ ᱠᱚ, ᱥᱚᱵᱮ ᱱᱚ ᱛᱚ ᱛᱟᱞᱮ ᱵᱟ ᱢᱮᱸᱰᱚ ᱫᱚᱞᱮ ᱢᱟᱱᱰᱤ ᱤᱥᱤᱱ ᱞᱟᱜᱮ ᱫᱚᱞᱮ ᱥᱟᱞᱟ ᱫᱟ ᱤᱭᱟᱹ ᱱᱟ, ᱦᱚ ᱠᱚ 10 ᱯᱟᱥ ᱠᱚ ᱢᱮᱱᱟᱜ ᱠᱚ, 10 ᱯᱟᱥ ᱠᱚ ᱱᱟ ᱥᱚᱵᱮᱱ ᱛᱟᱨ ᱢᱟᱱᱰᱤ ᱩᱛᱩ ᱠᱚ ᱤᱥᱤᱱ ᱫᱟᱭ ᱛᱮᱱᱮ᱾ ᱤᱱᱤ ᱫᱚ ᱛᱤᱱᱟᱹᱜ ᱛᱤᱢᱤᱱ ᱚᱞ ᱟᱠᱟᱫᱟ? ᱟᱡ ᱫᱚ +3 ᱛᱮᱱᱮ ᱠᱚᱢ ᱢᱟᱨᱠ ᱡᱚᱜᱟᱣ ᱟᱠᱟᱫᱟ +2 ᱨᱮ᱾ ᱮᱱᱟᱛᱮ ᱡᱟᱹᱥᱛᱤ ᱢᱟᱨᱠ ᱢᱮᱱᱟᱜ ᱠᱚ ᱠᱟᱠᱚ ᱥᱤᱞᱮᱠᱥᱚᱱ ᱞᱮᱱᱟ᱾ ᱤᱱᱤ ᱠᱚ ᱠᱟᱠᱚ ᱥᱤᱞᱮᱠᱥᱚᱱ, ᱚᱠᱚᱱ ᱠᱚ ᱞᱟ ᱢᱟᱨᱠ ᱢᱮᱱᱟᱜ, ᱤᱱᱤ ᱠᱚ ᱠᱟᱠᱚ ᱥᱤᱞᱮᱠᱥᱚᱱ ᱮᱱᱟ, ᱚᱠᱚᱱ ᱠᱚ ᱠᱚᱢ ᱢᱟᱨᱠ, ᱤᱱᱤ ᱠᱚ ᱥᱤᱞᱮᱠᱥᱚᱱ ᱠᱮ᱾ ᱤᱱᱟ ᱛᱟᱦᱞᱮ ᱱᱟᱞᱮ ᱠᱟᱞᱮ ᱱᱤ ᱤᱭᱟᱹ ᱱᱟ ᱪᱟᱵᱤ᱾ ᱡᱮ ᱯᱚᱨᱡᱚᱱᱛᱚ ᱟᱞᱮ ᱱᱮᱭᱟ ᱠᱟᱞᱮ ᱱᱟᱢᱟ ᱠᱟ, ᱮᱱ ᱯᱚᱨᱡᱚᱱᱛᱚ ᱟᱞᱮ ᱪᱟᱵᱤ ᱠᱟᱞᱮ ᱱᱤ᱾ ᱚᱠᱚᱭ ᱠᱚᱠᱚ ᱦᱤᱡᱩᱜ ᱞᱮᱱᱟ ᱟᱯᱮ ᱪᱟᱵᱤ ᱠᱮᱫ ᱛᱮ ᱪᱮᱠᱟ ᱜᱮ? ᱪᱟᱵᱤ ᱠᱮᱫ ᱛᱮ ᱚᱠᱚᱭ ᱠᱟᱠᱚ ᱡᱚᱠᱷᱚᱱ ᱥᱤᱰᱤᱯᱤ ᱢᱮᱰᱟᱢ ᱦᱤᱡᱩᱜ ᱞᱮᱱᱟ, ᱪᱤᱢᱤᱱ ᱛᱚᱨᱟ ᱞᱟᱧᱪᱚ ᱡᱚᱢ ᱞᱮᱫᱟᱭ ᱫᱚ ᱠᱟᱞᱮ ᱠᱟᱡᱤ ᱫᱟᱭ, ᱤᱱᱤ ᱟᱭ ᱢᱚᱱᱮ ᱪᱟ ᱩᱥᱟᱹ ᱩᱥᱟᱹ ᱛᱮ ᱥᱮᱱᱟᱭᱱᱟ, ᱥᱤᱫᱷᱟᱹ ᱥᱮᱱᱚ ᱥᱟᱱᱤ ᱦᱤᱨᱱᱟᱭᱱᱟ᱾ ᱟᱭ ᱪᱟᱱᱟᱯ ᱪᱟᱱᱟᱯ ᱛᱮ ᱦᱚ ᱠᱚ ᱥᱤᱱᱟ ᱠᱟᱱᱟ ᱠᱚ᱾ ᱤᱥᱤᱱ ᱞᱮ ᱪᱟᱵᱤ ᱠᱟᱱᱟ, ᱱᱟᱢᱟᱱᱤᱡ ᱯᱳᱥᱴᱤᱝ ᱠᱟᱱᱟ ᱢᱮᱱᱛᱮ ᱠᱚ ᱠᱟᱡᱤ ᱛᱮᱱ ᱟᱞᱮ ᱢᱟ ᱤᱱᱟᱹ ᱢᱟ ᱠᱟᱞᱮ ᱟᱫᱟᱱᱟ᱾ ᱟᱫᱚ ᱱᱟᱢᱟᱱᱤᱡ ᱢᱟᱰᱮ ᱤᱥᱤᱱᱤᱡ ᱯᱳᱥᱴᱤᱝ ᱠᱟᱱᱟ ᱢᱮᱱᱛᱮ ᱠᱚ ᱢᱮᱛᱟ ᱞᱮ ᱛᱟᱦᱮᱱ ᱛᱮᱞᱮ ᱦᱤᱡᱩᱜ ᱠᱟᱱᱟ᱾ ᱟᱫᱚ ᱟᱞᱮ ᱥᱟᱭ ᱦᱚᱱ ᱫᱚ ᱦᱚᱱ ᱦᱚᱸ ᱠᱟᱠᱚ ᱦᱤᱡᱩᱜ ᱛᱮᱱᱮ, ᱟᱫᱚ ᱟᱞᱮ ᱥᱟᱭ ᱦᱚᱱ ᱫᱚ ᱢᱤᱫ ᱥᱟᱱᱤ ᱜᱮ ᱢᱮᱱᱛᱮ ᱠᱟᱞᱮ ᱠᱩᱞ ᱠᱚᱣᱟ᱾ ᱤᱱᱛᱮ ᱫᱤᱫᱤ ᱢᱮᱱ ᱠᱮᱫᱟ ᱫᱚ ᱥᱮᱱ ᱠᱟᱛᱮ ᱟᱹᱧᱤᱧ ᱟᱹᱜᱩ ᱠᱚᱣᱟ᱾ ᱟᱫᱚ ᱢᱟᱰᱤᱭᱳᱧ ᱤᱥᱤᱱ ᱠᱮᱫ ᱛᱮ ᱪᱚᱠᱚᱛᱟ ᱡᱚᱢᱚᱧ ᱤᱰᱮ ᱠᱚᱣᱟ ᱢᱮᱱᱛᱮ ᱢᱮᱱ ᱠᱮᱫᱟ᱾ ᱟᱫᱚ ᱚᱱᱟ ᱫᱚ ᱢᱟᱰᱤᱭᱳ ᱠᱟᱭᱰᱮ ᱠᱚ ᱛᱟᱱᱟ, ᱦᱚᱱ ᱠᱚᱞᱮ ᱠᱩᱞ ᱛᱮ ᱠᱚ ᱨᱤᱭᱳ, ᱦᱚᱱ ᱠᱚ ᱥᱩᱣᱟᱹ ᱞᱮ ᱠᱩᱞ ᱦᱩᱨᱮ ᱠᱚ ᱛᱟᱱᱟ᱾ ᱟᱞᱮ ᱜᱟᱹᱰᱤ ᱦᱩᱨᱟ ᱢᱮᱱᱛᱮ ᱟᱞᱮ ᱦᱚᱱ ᱠᱚ ᱚᱱᱟᱛᱮ ᱠᱟᱞᱮ ᱠᱩᱞ ᱠᱚ ᱛᱟᱱᱟ᱾ ᱟᱭᱢᱟ ᱠᱟᱭ ᱵᱤᱴᱟ ᱟᱹᱛᱩ ᱠᱚᱣᱟ᱾ ᱜᱟᱹᱰᱤ ᱦᱩᱨᱟ ᱦᱤᱡᱩᱜ ᱥᱮᱱᱚᱜ ᱦᱩᱰᱤᱧ ᱦᱩᱰᱤᱧ ᱦᱚᱱ ᱠᱚᱞᱮ ᱠᱩᱞ ᱛᱮ ᱠᱚᱣᱟ, ᱮᱱᱫᱮ ᱦᱚᱱ ᱠᱚᱞᱮ ᱪᱤᱞᱠᱮ ᱛᱚᱣᱟ ᱠᱚ ᱵᱤᱴᱟᱱᱟ᱾ ᱮᱱᱟᱛᱮ ᱟᱞᱮ ᱠᱟᱞᱮ ᱠᱩᱞ ᱠᱚ ᱛᱟᱱᱟ᱾ ᱤᱭᱟᱹ, ᱚᱠᱚᱭᱟᱜ ᱫᱟᱭᱤᱛᱛᱚ ᱤᱱᱟᱹ ᱫᱚ? ᱪᱤᱱᱛᱮ ᱦᱤᱡᱩᱜ ᱟᱠᱚ ᱯᱷᱳᱴᱳ ᱢᱮᱱᱛᱮ, ᱦᱚᱱᱠᱩᱣᱟᱜ ᱯᱷᱳᱴᱳ ᱩᱴᱷᱟᱹᱣ ᱢᱮᱱᱛᱮ, ᱤᱱᱛᱮ ᱫᱚ ᱥᱮᱱᱚᱜ ᱮᱱᱛᱮ ᱟᱹᱜᱩ ᱠᱚᱣᱟ ᱠᱚ᱾ ᱟᱨᱚ ᱤᱧ ᱪᱟᱱᱟᱢ ᱫᱚ ᱱᱚ ᱵᱟᱨᱥᱤᱧ ᱞᱮᱠᱟ ᱵᱟᱭᱮᱱ ᱫᱚ ᱠᱟᱠᱚ ᱟᱹᱜᱩ ᱠᱚᱣᱟ, ᱦᱚᱱ ᱠᱚᱫᱚ ᱠᱟᱠᱚ ᱠᱳᱞ ᱤᱭᱟᱹ ᱥᱮᱱᱚᱜ ᱠᱟᱛᱮ ᱠᱚ ᱟᱹᱜᱩ ᱠᱚᱣᱟ, ᱟᱸᱰᱚ ᱢᱮᱛᱟ ᱞᱮᱭᱟ, "ᱟᱹᱜᱩ ᱦᱚᱴᱚ ᱠᱚᱯᱮ᱾" ᱟᱞᱮ ᱫᱚ ᱟᱞᱮᱭᱟᱜ ᱯᱟᱭᱴᱤ ᱵᱟᱹᱱᱩᱜ ᱮᱱᱛᱮ ᱦᱚᱱ ᱞᱮ ᱟᱹᱜᱩ ᱦᱚᱴᱚ ᱠᱚ ᱛᱮᱞᱮ ᱦᱚᱨᱚ ᱟᱠᱟ ᱠᱚᱣᱟ᱾ ᱤᱭᱟᱹ᱾ ᱪᱷᱚᱛᱩᱣᱟ ᱠᱚ ᱡᱟᱨᱟᱢ ᱠᱚᱫᱚ ᱮᱢᱮ ᱛᱟᱦᱮᱱᱟ ᱪᱮᱠᱟ? ᱪᱷᱚᱛᱩᱣᱟ ᱠᱚ ᱡᱟᱨᱟᱢ ᱠᱚᱫᱚ ᱞᱮ ᱱᱟᱢᱮ ᱛᱟᱦᱮᱱᱟ, ᱤᱱᱠᱟᱹ ᱵᱟᱨ ᱪᱟᱸᱫᱳ ᱨᱮ, ᱯᱮ ᱪᱟᱸᱫᱳ ᱨᱮ ᱢᱤᱥᱮ ᱞᱮ ᱱᱟᱢᱮ ᱛᱟᱦᱮᱱᱟ ᱟᱸᱰᱚ᱾ ᱤᱱᱠᱟ ᱞᱮ ᱱᱟᱢᱮ ᱛᱟᱦᱮᱱᱟ, ᱚᱠᱚᱱ ᱪᱟᱸᱫᱳ ᱫᱚ ᱡᱟᱨᱟᱢ ᱮᱢᱟ ᱞᱮ ᱨᱮᱫᱚ ᱪᱷᱚᱛᱩᱣᱟ ᱵᱟᱹᱱᱩᱜᱼᱟ ᱢᱮᱛᱟ ᱞᱮᱭᱟ᱾ ᱟᱸᱰᱚ ᱪᱷᱚᱛᱩᱣᱟ ᱮᱢᱟ ᱞᱮ ᱨᱮᱫᱚ ᱚᱸᱰᱟ ᱠᱟ ᱮᱢᱟ ᱞᱮᱭᱟ᱾ ᱠᱟ ᱦᱤᱡᱩᱜ ᱠᱟᱱᱟ ᱢᱮᱛᱟ ᱞᱮᱭᱟ᱾ ᱱᱟ ᱥᱩᱭᱴᱚᱨ ᱠᱚ ᱡᱚ ᱠᱚ ᱦᱟᱛᱩ ᱥᱟᱨᱟ ᱠᱚ ᱱᱟᱢ ᱠᱮᱫᱟ, ᱠᱩᱠᱩᱱᱫᱩ ᱠᱚᱨᱮ ᱜᱚᱴᱟ ᱜᱮᱠᱚ ᱱᱟᱢ ᱠᱮᱫᱟ, ᱟᱞᱮ ᱫᱚ ᱟᱣᱨ ᱞᱮ ᱱᱟᱢᱮᱭᱟ ᱦᱚᱱ ᱠᱚᱫᱚ᱾ ᱵᱟᱠᱚ ᱱᱟᱢ ᱟᱠᱟᱫᱟ᱾ ᱦᱩᱰᱤᱧ ᱦᱚᱱ ᱠᱚ ᱨᱩᱥᱟᱹᱭ ᱠᱟᱛᱮ ᱠᱷᱟᱫᱽᱭᱚ ᱠᱚ ᱮᱢᱟ ᱠᱚ ᱠᱟᱱᱟ, ᱪᱤᱠᱟᱹ ᱜᱮ? ᱠᱟᱞ ᱟᱞᱮ ᱥᱟᱭ ᱦᱚᱱ ᱫᱚ ᱮᱱᱮ ᱤᱱᱠᱟ ᱟᱸᱰᱚ ᱠᱟᱞᱮ ᱠᱚ ᱤᱭᱟᱹ ᱢᱤᱥᱟᱱᱤ ᱢᱮᱱᱛᱮ ᱟᱭ ᱢᱮᱱ ᱠᱮᱫᱟ ᱫᱚ ᱢᱟᱸᱰᱤ ᱠᱮᱛᱮ ᱧᱤᱫᱟᱹ ᱠᱚᱣᱟ ᱢᱮᱱᱛᱮ ᱠᱟᱭ ᱰᱮᱠᱚ ᱛᱟᱱᱟ᱾ ᱮᱱᱫᱚ ᱟᱞᱮ ᱢᱮᱱ ᱞᱮᱫᱟ, ᱟᱞᱮ ᱥᱟᱭ ᱨᱮᱱᱟᱜ ᱡᱩᱫᱤ ᱢᱟᱸᱰᱤ ᱤᱥᱤᱱ ᱠᱚᱯᱮ ᱱᱟᱢ ᱠᱚ ᱛᱟᱱᱟ, ᱟᱞᱮ ᱦᱚᱱ ᱠᱚ ᱯᱟᱲᱟᱣ ᱠᱚ ᱢᱮᱱᱟᱜ ᱠᱚᱣᱟ, ᱟᱞᱮ ᱢᱤᱫ ᱨᱮ ᱞᱮ ᱛᱤᱸᱜᱩᱭ ᱢᱮᱱᱛᱮ ᱞᱮ ᱢᱮᱱ ᱞᱮᱫᱟ᱾ ᱟᱭ ᱢᱮᱛᱟᱜ ᱞᱮᱭᱟ, ᱢᱟᱨ ᱠᱚ ᱯᱩᱨᱟᱹᱭ ᱮᱱᱟᱝ ᱟᱞᱮ ᱮᱸᱰᱮ ᱫᱚᱠᱚ ᱯᱟᱭᱴᱤ ᱫᱚᱠᱚ ᱮᱢᱟ ᱠᱚᱣᱟ ᱢᱮᱱᱛᱮ ᱢᱮᱛᱟᱜ ᱞᱮᱭᱟ᱾ ᱟᱯᱮ ᱟᱹᱛᱩ ᱨᱮᱱ ᱛᱮ ᱛᱤᱱᱟᱹᱜ ᱥᱟᱺᱜᱤᱧ? ᱟᱞᱮ ᱱᱤᱱᱛᱟ ᱛᱮ ᱥᱟᱺᱜᱤᱧ ᱧᱚᱜ ᱜᱮᱭᱟ, ᱨᱟᱱᱪᱚ ᱠᱚ ᱛᱩᱨᱯᱟ, ᱵᱮᱡᱤᱰᱤᱭᱟ ᱪᱚᱠᱚ ᱛᱩᱨᱯᱟ᱾ ᱪᱷᱚᱛᱩᱣᱟ ᱦᱚᱱ ᱠᱚ ᱢᱤᱫ ᱢᱟᱥ ᱨᱮ ᱮᱢᱟ ᱠᱚ, 2 ᱢᱟᱥ 3 ᱢᱟᱥ ᱨᱮᱫᱚ ᱠᱟ ᱮᱢᱟ ᱞᱮᱭᱟ᱾ ᱤᱱᱠᱟ ᱮᱢᱟ ᱞᱮ ᱛᱟᱦᱮᱱᱟ, ᱤᱱᱟᱛᱮ ᱤᱱᱟᱹ ᱫᱚᱞᱮ ᱪᱟᱵᱤ ᱠᱮᱫᱟ᱾ ᱨᱩᱣᱟᱹ ᱛᱟᱱᱟ ᱛᱚᱨᱟᱝ, ᱤᱱᱟᱹ ᱛᱮ ᱠᱟ ᱮᱢᱮ ᱛᱟᱱᱟ᱾ ᱤᱱᱟᱛᱮ ᱤᱱᱟᱹ ᱫᱚᱞᱮ ᱪᱟᱵᱤ ᱠᱮᱫᱟ᱾ ᱛᱚ ᱜᱚᱨᱵᱷᱚᱵᱚᱛᱤ ᱢᱚᱦᱤᱞᱟ ᱠᱚ ᱢᱮᱱ ᱤᱥᱤᱱ ᱢᱟᱹᱰᱤ ᱚᱝᱜᱚᱱᱵᱟᱲᱤ ᱨᱮ ᱡᱚᱢ ᱛᱮᱭᱟᱜ ᱯᱨᱚᱥᱤᱰᱤᱝ ᱢᱮᱱᱟᱜᱼᱟ᱾ ᱮᱱᱟᱣ ᱠᱟ ᱮᱢᱮ ᱛᱟᱱᱟ, ᱠᱟ ᱮᱢᱮ ᱛᱟᱱᱟ, ᱮᱱᱟᱣ ᱠᱟ ᱮᱢᱮ ᱛᱟᱱᱟ, ᱪᱤᱱᱟᱣ ᱠᱟ ᱮᱢᱮ ᱛᱟᱱᱟ᱾ ᱮᱱᱟᱛᱮ ᱟᱞᱮ ᱫᱟᱹᱵᱤ ᱠᱮᱫᱟ ᱞᱮ ᱱᱟ᱾ ᱛᱚ ᱛᱤᱥᱤᱝ ᱡᱩᱫᱤ ᱟᱯᱮᱭᱟᱜ ᱠᱟᱡᱤ ᱥᱚᱨᱠᱟᱨ ᱠᱟᱭ ᱟᱭ ᱮᱢᱟ, ᱮᱱ ᱫᱚ ᱪᱮᱫᱟᱜ ᱯᱮ ᱫᱟᱹᱵᱤ ᱞᱮ ᱱᱤᱠᱟ ᱜᱮ, ᱪᱟᱵᱤ ᱠᱟᱞᱮ ᱱᱤ᱾ ᱡᱮᱛᱮ ᱫᱤᱱ ᱱᱟᱭᱟ ᱠᱟᱞᱮ ᱱᱟᱢᱟ ᱠᱟᱭ, ᱢᱤᱫ ᱫᱤᱱ ᱞᱮ ᱪᱟᱵᱤ ᱠᱟᱞᱮ ᱱᱤ ᱱᱤᱱᱟ᱾